ᱦᱟᱭ ᱯᱷᱨᱮᱱᱰᱥ, ᱯᱳᱭᱞᱳ ᱨᱮ ᱥᱟᱱᱟᱢ ᱠᱚ ᱡᱚᱦᱟᱨ᱾ ᱛᱮᱦᱮᱧ ᱟᱯᱮ ᱠᱚ ᱥᱟᱢᱟᱝ ᱛᱮ ᱟᱨ ᱢᱤᱫᱴᱟᱝ ᱵᱷᱤᱰᱤᱭᱳ ᱟᱹᱜᱩ ᱠᱟᱛᱮ ᱥᱮᱴᱮᱨ ᱦᱩᱭ ᱟᱠᱟᱱᱟ᱾ ᱛᱚ ᱱᱚᱣᱟ ᱵᱷᱤᱰᱤᱭᱳ ᱨᱮ ᱢᱤᱫ ᱠᱟᱛᱷᱟ ᱞᱟᱹᱭ ᱥᱟᱱᱟᱧ ᱠᱟᱱᱟ, ᱟᱞᱮ ᱢᱟ ᱦᱟᱸᱜ ᱩᱲᱤᱥᱥᱟ ᱫᱤᱥᱚᱢ ᱦᱚᱲ᱾ ᱛᱚ ᱩᱲᱤᱥᱥᱟ ᱥᱴᱮᱴ ᱨᱮᱢᱟ ᱟᱹᱰᱤ ᱡᱳᱨ ᱱᱚᱜᱼᱚᱭ ᱛᱤᱱᱟᱹᱜ ᱫᱤᱱ ᱦᱩᱭᱱᱟ ᱥᱤᱛᱩᱝ ᱮᱜᱼᱟᱭ᱾ ᱛᱚ ᱵᱤᱦᱟᱨ ᱟᱨ ᱵᱟᱝ ᱵᱮᱝᱜᱚᱞ ᱟᱨ ᱵᱟᱝ ᱡᱷᱟᱲᱠᱷᱚᱸᱰ ᱟᱨ ᱵᱟᱝ ᱱᱮᱯᱟᱞ, ᱟᱥᱟᱢ, ᱦᱟᱱᱛᱮ ᱡᱟᱦᱟᱸ ᱛᱤᱱᱟᱹᱜ ᱡᱟᱭᱜᱟ ᱨᱮᱜᱮ ᱟᱵᱚ ᱥᱟᱱᱛᱟᱲ ᱠᱚ ᱢᱟᱹᱱᱢᱤ ᱠᱚ ᱦᱮᱱᱟᱜ ᱵᱚᱱᱟ, ᱥᱟᱱᱛᱟᱲ ᱦᱚᱯᱚᱱ ᱠᱚ, ᱛᱚ ᱚᱱᱛᱮ ᱦᱟᱸᱜ ᱛᱤᱱᱟᱹᱜ ᱡᱳᱨᱮ ᱥᱤᱛᱩᱝ ᱮᱜᱼᱟ ᱚᱱᱟ ᱫᱚ ᱦᱟᱸᱜ ᱵᱟᱝ ᱵᱟᱲᱟᱭ ᱟᱠᱟᱱᱟ᱾ ᱡᱩᱫᱤ ᱦᱟᱸᱜ ᱥᱤᱛᱩᱝ ᱮ ᱠᱚᱨᱟᱣᱮᱫ ᱜᱮᱭᱟ, ᱟᱹᱰᱤ ᱡᱳᱨ ᱜᱮ ᱥᱤᱛᱩᱝ ᱮᱜᱼᱟ, ᱛᱚᱵᱮ ᱫᱚ ᱥᱤᱛᱩᱝ ᱵᱮᱲᱟ ᱡᱟᱦᱟᱸ ᱥᱮᱫ ᱚᱰᱚᱠᱚᱜ ᱢᱟᱲᱟᱝ ᱨᱮ ᱢᱤᱫ ᱠᱟᱛᱷᱟ ᱩᱭᱦᱟᱹᱨ ᱫᱚᱦᱚ ᱠᱟᱜ ᱛᱟᱵᱚᱱ ᱯᱮ᱾ ᱟᱨ ᱥᱟᱶᱛᱮ ᱫᱟᱜ ᱵᱳᱛᱚᱞ ᱡᱮᱢᱚᱱ ᱵᱚᱱ ᱤᱫᱤ ᱛᱚᱨᱟ ᱠᱟᱜ ᱢᱟ, ᱴᱟᱴᱠᱟ ᱜᱮ ᱟᱹᱰᱤ ᱜᱟᱱ ᱛᱮᱛᱟᱝ ᱵᱩᱡᱷᱟᱹᱜ ᱠᱟᱱᱟ ᱦᱚᱨᱛᱮ ᱪᱟᱞᱟᱜ ᱡᱚᱠᱷᱚᱱ᱾ ᱟᱨ ᱚᱫᱟ ᱜᱟᱢᱪᱷᱟ ᱠᱚ ᱡᱩᱫᱤ ᱦᱮᱱᱟᱜ ᱠᱷᱟᱡ, ᱚᱫᱟ ᱜᱟᱢᱪᱷᱟ ᱠᱚ ᱠᱟᱹᱴᱤᱡ ᱵᱚᱦᱚᱜ ᱠᱚᱨᱮ ᱵᱚᱱ ᱫᱟᱹᱲᱦᱤ ᱧᱚᱜ ᱠᱚᱜ ᱢᱟ ᱟᱨ ᱵᱟᱝ ᱵᱚᱱ ᱴᱩᱴᱨᱤ ᱧᱚᱜ ᱠᱚᱜ ᱢᱟ᱾ ᱟᱨ ᱡᱩᱫᱤ ᱢᱮᱱᱟᱜᱼᱟ, ᱪᱟᱛᱚᱢ ᱠᱚᱵᱚᱱ ᱤᱫᱤ ᱧᱚᱜ ᱠᱚᱜ ᱢᱟ᱾ ᱪᱮᱫᱟᱜ ᱥᱮ ᱱᱚᱜᱼᱚᱭ ᱛᱤᱱᱟᱹᱜ ᱫᱤᱱ ᱱᱚᱜᱼᱚᱭ ᱡᱳᱨᱮ ᱥᱤᱛᱩᱝ ᱮᱫ ᱠᱷᱟᱹᱛᱤᱨ ᱟᱹᱰᱤ ᱦᱚᱞᱚ ᱠᱚᱪᱚ ᱜᱮ ᱵᱩᱡᱷᱟᱹᱜ ᱠᱟᱱᱟ᱾ ᱟᱨ ᱴᱟᱴᱠᱟ ᱱᱚᱣᱟ ᱛᱟᱞᱟ ᱴᱟᱺᱰᱤ ᱨᱮ ᱱᱚᱝᱠᱟ ᱫᱟᱜ ᱛᱮᱛᱟᱝᱟ, ᱫᱟᱜ ᱜᱮ ᱵᱟᱝ ᱧᱟᱢᱚᱜᱼᱟ᱾ ᱚᱱᱟ ᱤᱫᱤ ᱠᱟᱛᱮᱫ ᱜᱮ ᱟᱹᱰᱤᱜᱟᱱ ᱦᱚᱲ ᱫᱚ ᱴᱟᱴᱠᱟ ᱜᱮᱠᱚ ᱜᱩᱡᱩᱜᱼᱟ ᱥᱟᱱᱥᱴᱨᱳᱠ ᱛᱮ᱾ ᱛᱚ ᱚᱝᱥᱩᱜᱷᱟᱛ ᱡᱟᱦᱟᱸ ᱠᱚ ᱢᱮᱛᱟᱜ ᱠᱟᱱᱟ, ᱚᱱᱟ ᱠᱷᱟᱹᱛᱤᱨ ᱚᱱᱟ ᱠᱚᱨᱮ ᱠᱷᱚᱱ ᱵᱟᱧᱪᱟᱜ ᱵᱟᱠᱷᱨᱟ ᱠᱟᱹᱴᱤᱡ ᱱᱚᱣᱟ ᱠᱚ ᱡᱩᱫᱤ ᱵᱚᱱ ᱠᱚᱨᱟᱣ ᱧᱚᱜᱟ, ᱤᱱᱟᱹ ᱠᱷᱟᱡ ᱫᱚ ᱦᱩᱭᱛᱚ ᱟᱵᱚᱣᱟᱜ ᱡᱤᱵᱚᱱ ᱵᱟᱧᱪᱟᱣ ᱫᱟᱲᱮᱭᱟᱜᱼᱟ᱾ ᱟᱨ ᱥᱤᱛᱩᱝ ᱨᱮ ᱵᱟᱹᱲᱛᱤ ᱟᱞᱚᱵᱚᱱ ᱚᱰᱚᱠᱚᱜ ᱢᱟ, ᱚᱲᱟᱜ ᱠᱚᱨᱮ ᱜᱮᱵᱚᱱ ᱛᱟᱦᱮᱱ ᱢᱟ᱾ ᱟᱨ ᱡᱩᱫᱤ ᱵᱚᱱ ᱚᱰᱚᱠᱚᱜᱼᱟ, ᱚᱱᱮ ᱚᱱᱠᱟ ᱡᱤᱱᱤᱥ ᱠᱚ ᱤᱫᱤ ᱠᱟᱛᱮᱫ ᱵᱚᱱ ᱥᱮᱱᱚᱜ ᱢᱟ᱾